ᱛᱚ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮ ᱥᱟᱹᱜᱩᱱ ᱫᱟᱨᱟᱢ ᱢᱮᱱᱟᱜᱼᱟ᱾ ᱛᱚ ᱜᱟᱛᱮ ᱠᱚ, ᱤᱧ ᱜᱮ ᱟᱯᱮ ᱨᱮᱱ ᱜᱟᱛᱮ ᱨᱚᱵᱤᱱ ᱴᱩᱰᱩ ᱟᱨ ᱨᱩᱥ ᱜᱩᱰᱩ ᱭᱩᱴᱩᱵ ᱪᱮᱱᱮᱞ ᱨᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱡᱟᱦᱟᱸ ᱵᱷᱤᱰᱤᱭᱳᱧ ᱩᱫᱩᱜ ᱵᱚᱱᱟ, ᱛᱚ ᱚᱱᱟ ᱵᱷᱤᱰᱤᱭᱳ ᱨᱮᱫᱚ ᱛᱮᱦᱮᱧ ᱫᱚ ᱥᱯᱚᱨᱥᱮᱭᱟᱵᱚᱱ ᱡᱟᱦᱟᱸᱭ ᱫᱚᱵᱚᱱ ᱪᱤᱱᱦᱟᱹᱣ ᱠᱟᱫᱮᱭᱟ ᱥᱟᱹᱫᱷᱩ ᱢᱟᱨᱰᱤ ᱧᱩᱛᱩᱢ ᱛᱮ, ᱢᱤᱫ ᱯᱷᱩᱴᱵᱚᱞ ᱠᱷᱤᱞᱟᱲᱤ ᱠᱟᱱᱟᱭ᱾ ᱩᱱᱤ ᱥᱟᱶᱛᱮ ᱟᱨᱦᱚᱸ ᱠᱤᱪᱷᱩ ᱮᱞᱵᱚᱢ ᱨᱮᱱ ᱦᱤᱨᱳᱭᱤᱱ ᱥᱮ ᱵᱟᱝ ᱦᱤᱨᱳ ᱠᱚᱦᱚᱸ ᱛᱮᱦᱮᱧ ᱯᱚᱞ ᱵᱚᱱ ᱠᱷᱩᱞᱟᱹᱣ ᱛᱟᱠᱚᱣᱟ, ᱨᱟᱡᱽ ᱵᱚᱱ ᱠᱷᱩᱞᱟᱹᱣᱟ, ᱠᱟᱞᱟ ᱥᱟᱪᱪᱟᱭ ᱡᱮᱴᱟ ᱢᱮᱱᱟᱜᱼᱟ, ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱧᱟᱢ ᱫᱟᱲᱮᱭᱟᱜᱼᱟ᱾ ᱛᱚ ᱭᱟᱨ ᱜᱟᱛᱮ ᱠᱚ, ᱚᱱᱟᱛᱤᱧ ᱢᱮᱱᱟ, ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ ᱱᱚᱣᱟ ᱪᱮᱱᱮᱞ ᱨᱮ, ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱴᱷᱤᱠ ᱜᱮᱭᱟ? ᱟᱨ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱪᱚᱞᱚ ᱭᱟᱨ ᱜᱟᱛᱮ ᱠᱚ, ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱮᱦᱚᱵ ᱢᱟᱲᱟᱝ ᱨᱮ ᱡᱮᱢᱚᱱᱤᱧ ᱢᱮᱱ ᱠᱮᱫᱟ ᱡᱮ ᱵᱚᱞᱮ ᱟᱵᱚᱨᱮᱱ ᱯᱷᱩᱴᱵᱚᱞ ᱠᱷᱤᱞᱟᱲᱤ ᱥᱟᱹᱫᱷᱩ ᱢᱟᱨᱰᱤ ᱪᱮᱫ ᱮ ᱵᱟᱹᱲᱤᱡ ᱠᱮᱫᱟ, ᱛᱮ ᱚᱱᱟ ᱫᱚᱵᱚᱱ ᱥᱯᱚᱨᱥᱮᱭᱟ᱾ ᱠᱟᱛᱷᱟ ᱦᱩᱭᱩᱜ ᱠᱟᱱᱟ ᱜᱟᱛᱮ ᱠᱚ, ᱡᱮ ᱧᱮᱞᱮᱫ ᱠᱟᱱ ᱜᱮᱭᱟ ᱵᱚᱱ ᱛᱤᱱᱟᱹᱜ ᱨᱚᱠᱚᱢ ᱮᱞᱵᱟᱢ ᱦᱤᱡᱩᱜ ᱠᱟᱱᱟ, ᱛᱤᱱᱟᱹᱜ ᱨᱚᱠᱚᱢ ᱦᱤᱨᱳ ᱦᱤᱨᱳᱭᱤᱱ ᱠᱚ ᱯᱟᱴ ᱫᱟ, ᱢᱮᱱᱠᱷᱟᱱ ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ ᱤᱧ ᱡᱮ ᱵᱚᱞᱮ ᱥᱟᱹᱫᱷᱩ ᱢᱟᱨᱰᱤ ᱪᱤᱠᱟ ᱜᱮ ᱦᱚᱲ ᱠᱩᱲᱤ ᱵᱟᱭ ᱧᱟᱢ ᱞᱮᱫ ᱠᱚᱣᱟ ᱦᱤᱨᱳᱭᱤᱱ ᱠᱚ ᱞᱟᱹᱜᱤᱫ? ᱪᱮᱠᱟ ᱱᱚᱣᱟ ᱥᱮᱨᱮᱧ ᱠᱤ ᱦᱚᱲ ᱦᱤᱨᱳᱭᱤᱱ ᱥᱚᱸᱜᱮ ᱵᱟᱭ ᱯᱟᱴ ᱫᱟᱲᱮ ᱠᱮᱭᱟ? ᱮᱴᱟᱜ ᱡᱟᱹᱛ ᱨᱮᱱ ᱠᱩᱲᱤ ᱜᱮ ᱯᱨᱚᱢᱳᱴ ᱠᱚ ᱦᱩᱭᱩᱜᱼᱟ, ᱛᱟᱨ ᱠᱳᱱᱳ ᱢᱟᱱᱮ ᱠᱟᱱᱟ? ᱤᱧ ᱵᱩᱡᱷᱟᱹᱣ ᱵᱟᱹᱧ ᱧᱟᱢ ᱫᱟᱲᱮᱭᱟᱜ ᱠᱟᱱᱟ᱾ ᱠᱟᱨᱚᱱ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱱᱩᱭ ᱢᱟᱥᱩᱢ ᱥᱤᱝ, ᱡᱟᱦᱟᱸ ᱥᱟᱭᱤᱰ ᱥᱠᱨᱤᱱ ᱨᱮ ᱵᱷᱤᱰᱤᱭᱳ ᱦᱚᱸᱵᱚᱱ ᱧᱮᱞ ᱧᱟᱢ ᱮᱫᱟ, ᱛᱚ ᱢᱟᱥᱩᱢ ᱥᱤᱝ ᱫᱚ ᱠᱤᱱᱛᱩ ᱦᱚᱲ ᱫᱚ ᱥᱟᱱᱛᱟᱞ ᱫᱚ ᱵᱟᱝ ᱠᱟᱱᱟᱭ, ᱥᱟᱱᱛᱟᱞ ᱦᱤᱨᱳᱭᱤᱱ ᱫᱚ ᱵᱟᱝ ᱠᱟᱱᱟᱭ, ᱴᱷᱤᱠ ᱜᱮᱭᱟ? ᱟᱵᱚ ᱥᱟᱱᱛᱟᱞᱤ ᱤᱱᱰᱟᱥᱴᱨᱤ ᱨᱮ, ᱟᱵᱚᱣᱟᱜ ᱥᱟᱱᱛᱟᱞ ᱡᱚᱜᱚᱛ ᱨᱮ ᱤᱱᱟᱹᱜ ᱵᱟᱲᱦᱤᱭᱟ ᱵᱟᱲᱦᱤᱭᱟ ᱦᱤᱨᱳᱭᱤᱱ ᱢᱮᱱᱟᱜ ᱠᱚᱣᱟ, fine fine super super heroine ᱢᱮᱱᱟᱜ ᱠᱚᱣᱟ, ᱴᱷᱤᱠ ᱜᱮᱭᱟ? ᱡᱮᱢᱚᱱ ᱜᱮ ᱢᱟᱨᱤᱭᱟᱢ ᱵᱚᱱ ᱢᱮᱱ ᱫᱟᱲᱮᱭᱟᱜᱼᱟ, ᱢᱟᱨᱤᱭᱟᱢ ᱠᱤ ᱠᱟᱢᱟᱣ ᱜᱮᱭᱟ? ᱵᱟᱭ ᱠᱟᱢᱟᱣᱟ᱾ ᱴᱤᱱᱟᱭ ᱠᱟᱢᱟᱣ ᱜᱮᱭᱟ? ᱴᱤᱱᱟ ᱦᱚᱸ ᱵᱟᱭ ᱠᱟᱢᱟᱣᱟ᱾ ᱥᱮᱯᱟᱞᱤ ᱠᱟᱢᱟᱣ ᱜᱮᱭᱟ? ᱥᱮᱯᱟᱞᱤ ᱦᱚᱸ ᱵᱟᱭ ᱠᱟᱢᱟᱣᱟ᱾ ᱠᱚᱞᱯᱚᱱᱟᱭ ᱠᱟᱢᱟᱣ ᱜᱮᱭᱟ? ᱠᱚᱞᱯᱚᱱᱟ ᱦᱚᱸ ᱵᱟᱭ ᱠᱟᱢᱟᱣᱟ᱾ ᱢᱟ ᱛᱟᱦᱞᱮ ᱱᱩᱱᱟᱹᱜ ᱢᱚᱡᱽ ᱢᱚᱡᱽ ᱟᱵᱚ ᱠᱚ ᱛᱟᱞᱟᱨᱮ ᱦᱤᱨᱳᱭᱤᱱ ᱛᱟᱦᱮᱱ ᱛᱩᱞᱩᱡ ᱥᱟᱹᱫᱷᱩ ᱢᱟᱨᱰᱤ ᱫᱚ ᱮᱴᱟᱜ ᱡᱟᱹᱛ ᱨᱮᱱ ᱦᱤᱨᱳᱭᱤᱱ ᱮ ᱯᱨᱚᱢᱳᱴ ᱮᱫ ᱠᱚᱣᱟ᱾ ᱴᱷᱤᱠ ᱜᱮᱭᱟ ᱜᱟᱛᱮ ᱠᱚ, ᱟᱯᱮ ᱤᱧ ᱠᱚᱢᱮᱱᱴ ᱵᱚᱠᱥ ᱨᱮᱯᱮ ᱞᱟᱹᱭᱟᱹᱧᱟ ᱡᱮ ᱥᱟᱹᱫᱷᱩ ᱢᱟᱨᱰᱤ ᱱᱚᱣᱟ ᱴᱷᱤᱠ ᱮ ᱠᱟᱹᱢᱤ ᱞᱮᱫᱟ ᱥᱮ ᱵᱟᱝ᱾ ᱵᱩᱡᱷᱟᱹᱣ ᱯᱮ ᱱᱟᱦᱟᱜ, ᱢᱤᱫᱴᱮᱡ ᱡᱤᱱᱤᱥ ᱢᱚᱡᱽ ᱛᱮᱯᱮ ᱱᱳᱴᱤᱥᱟ ᱡᱮ ᱟᱵᱚᱣᱟᱜ ᱤᱱᱰᱟᱥᱴᱨᱤ ᱨᱮ ᱡᱩᱫᱤ ᱮᱴᱟᱜ ᱡᱟᱹᱛᱤ ᱡᱩᱫᱤᱢ ᱯᱨᱚᱢᱳᱴ ᱞᱮᱠᱷᱟᱡ, ᱛᱟᱦᱞᱮ ᱪᱮᱫ ᱦᱩᱭᱩᱜᱼᱟ? ᱟᱵᱚᱨᱮᱱ ᱡᱮᱴᱟ ᱱᱟᱢᱤ ᱫᱟᱢᱤ ᱦᱤᱨᱳᱭᱤᱱ ᱢᱮᱱᱟᱜ ᱠᱚᱣᱟ, ᱩᱱᱠᱩ ᱠᱤᱱᱛᱩ ᱠᱚ ᱰᱟᱣᱩᱱᱚᱜ ᱠᱟᱱᱟ, ᱚᱴᱳᱢᱮᱴᱤᱠ ᱠᱚ ᱰᱟᱣᱩᱱᱚᱜᱼᱟ᱾ ᱟᱨ ᱡᱚᱠᱷᱚᱱ ᱠᱷᱟᱡ ᱠᱚ ᱰᱟᱣᱩᱱᱚᱜᱼᱟ, ᱛᱟᱭᱱᱚᱢ ᱛᱮᱫᱚ ᱩᱱᱠᱩ ᱮᱴᱟᱜ ᱵᱟᱨᱦᱮ ᱵᱟᱨᱦᱮ ᱡᱟᱭᱜᱟ ᱠᱷᱚᱡ ᱠᱚ ᱦᱤᱡᱩᱜᱼᱟ, ᱦᱮᱡ ᱠᱟᱛᱮ ᱠᱤᱱᱛᱩ ᱟᱵᱚ ᱚᱱᱟ ᱡᱷᱟᱲᱠᱷᱚᱸᱰ ᱨᱮᱜᱮ ᱨᱟᱡᱽ ᱠᱚ ᱪᱟᱞᱟᱣᱟ᱾ ᱵᱩᱡᱷᱟᱹᱣ ᱠᱮᱫᱟ ᱯᱮ? ᱚᱱᱟ ᱛᱮᱜᱮ ᱤᱧ ᱫᱚ ᱱᱚᱣᱟ ᱨᱚᱲ ᱨᱟᱠᱟᱵ ᱦᱩᱭᱮᱱ ᱛᱤᱧᱟᱹ, ᱠᱟᱨᱚᱱ ᱱᱚᱝᱠᱟ ᱦᱩᱭᱩᱜᱚᱜ ᱠᱟᱱᱟ᱾ ᱡᱮᱢᱚᱱ ᱠᱤ ᱱᱤᱭᱟᱹ ᱞᱟᱦᱟᱨᱮ ᱧᱮᱞ ᱞᱮᱫ ᱜᱮᱭᱟ ᱯᱮ ᱫᱩᱢᱠᱟᱹ ᱨᱮ ᱪᱮᱫ ᱪᱤᱠᱟᱹᱜ ᱠᱟᱱᱟ᱾ ᱟᱨ ᱜᱟᱛᱮ ᱠᱚ, ᱥᱟᱹᱫᱷᱩ ᱢᱟᱨᱰᱤ ᱢᱚᱛᱚᱡ ᱫᱚ ᱵᱟᱝᱟ, ᱥᱟᱹᱫᱷᱩ ᱢᱟᱨᱰᱤ ᱞᱮᱠᱟᱜᱮ ᱟᱨᱦᱚᱸᱭ ᱵᱟᱹᱲᱤᱡ ᱟᱠᱟᱫ ᱢᱤᱫᱴᱮᱡ ᱵᱞᱚᱜᱟᱨ ᱵᱚᱱ ᱢᱮᱱ ᱫᱟᱲᱮᱭᱟᱜᱼᱟ, ᱤᱱᱴᱟᱨᱱᱮᱥᱱᱟᱞ ᱞᱮᱵᱮᱞ ᱨᱮᱱ ᱵᱞᱚᱜᱟᱨ, ᱡᱟᱦᱟᱸᱭ ᱫᱚᱵᱚᱱ ᱪᱤᱱᱦᱟᱹᱣ ᱠᱟᱫᱮᱭᱟ ᱫᱟᱫᱟ ᱞᱚᱵᱚ ᱦᱟᱸᱥᱫᱟ ᱧᱩᱛᱩᱢ ᱛᱮ᱾ ᱛᱚᱵᱮ ᱩᱱᱤ ᱦᱚᱸ ᱢᱟᱥᱩᱢ ᱥᱤᱝ ᱥᱚᱸᱜᱮ, ᱢᱟᱥᱩᱢ ᱥᱤᱝ ᱜᱮᱭ ᱧᱟᱢ ᱠᱮᱫᱮᱭᱟ᱾ ᱵᱩᱡᱷᱟᱹᱣ ᱫᱟᱲᱮᱭᱟᱜ ᱠᱟᱱᱟ ᱯᱮ? ᱩᱱᱤ ᱦᱚᱸ ᱢᱟᱥᱩᱢ ᱥᱤᱝ ᱜᱮᱭ ᱧᱟᱢ ᱠᱮᱫᱮᱭᱟ᱾ ᱩᱱᱤ ᱡᱮ ᱱᱩᱭ ᱟᱵᱚᱨᱮᱱ ᱯᱷᱩᱴᱵᱚᱞ ᱠᱷᱤᱞᱟᱲᱤ ᱥᱟᱹᱫᱷᱩ ᱢᱟᱨᱰᱤ ᱡᱮ ᱢᱟᱥᱩᱢ ᱥᱤᱝ ᱥᱚᱸᱜᱮ ᱯᱟᱴ ᱠᱟᱭ, ᱴᱷᱤᱠ ᱜᱮᱭᱟ᱾ ᱛᱟᱨᱯᱚᱨᱮ ᱦᱟᱹᱱᱤ ᱞᱚᱵᱚ ᱦᱟᱸᱥᱫᱟ ᱦᱚᱸ ᱠᱤᱱᱛᱩ ᱢᱟᱥᱩᱢ ᱥᱤᱝ ᱜᱮᱭ ᱧᱟᱢ ᱠᱮᱫᱮᱭᱟ᱾ ᱟᱨᱦᱚᱸ ᱮᱴᱟᱜ ᱮᱴᱟᱜ ᱟᱥᱟᱢ ᱠᱚᱨᱮ ᱠᱷᱚᱡ ᱚᱠᱟ ᱠᱚᱨᱮ ᱠᱚ ᱦᱤᱡᱩᱜᱚᱜ ᱠᱟᱱᱟ, ᱢᱮᱱᱠᱷᱟᱱ ᱟᱵᱚᱨᱮᱱ ᱥᱟᱱᱛᱟᱞ ᱥᱚᱢᱟᱡᱽ ᱨᱮᱱ ᱡᱮᱴᱟ ᱦᱤᱨᱳᱭᱤᱱ ᱢᱮᱱᱟᱜ ᱠᱚᱣᱟ, ᱩᱱᱠᱩ ᱫᱚ ᱵᱟᱝ ᱜᱮᱠᱚ ᱯᱨᱚᱢᱳᱴᱮᱫ ᱠᱚᱣᱟ᱾ ᱛᱚ ᱚᱱᱟ ᱛᱮᱜᱮ ᱛᱷᱚᱲᱟ ᱢᱚᱱ ᱟᱥᱠᱮᱛ ᱨᱮ ᱢᱮᱱᱟᱜ ᱛᱤᱧᱟᱹ ᱜᱟᱛᱮ ᱠᱚ᱾ ᱟᱨ ᱠᱟᱨᱚᱱ ᱪᱮᱫᱟᱜ ᱥᱮ ᱱᱚᱝᱠᱟ ᱛᱮᱜᱮ ᱚᱱᱠᱟ ᱜᱚᱱᱰᱚᱜᱳᱞ ᱦᱩᱭᱩᱜ ᱠᱟᱱᱟ ᱤᱱᱰᱟᱥᱴᱨᱤ ᱢᱚᱫᱽᱫᱷᱮ ᱨᱮᱫᱚ᱾ ᱪᱮᱫᱟᱜ ᱢᱟᱥᱮ ᱞᱟᱹᱭ ᱯᱮ? ᱱᱚᱜᱼᱚᱭ ᱛᱤᱱᱟᱹᱜ ᱡᱟᱭᱜᱟ ᱨᱮ ᱜᱷᱚᱴᱚᱱᱟ ᱜᱷᱚᱴᱟᱜ ᱠᱟᱱᱟ, ᱡᱮᱢᱚᱱ ᱠᱤ ᱢᱚᱧᱡᱩ ᱢᱩᱨᱢᱩ ᱥᱟᱶ ᱛᱮᱜᱮ ᱪᱮᱫ ᱪᱮᱠᱟᱭᱮᱱᱟ? ᱪᱮᱠᱟᱭᱮᱱᱟ ᱛᱚ? ᱱᱤᱛᱚᱝ ᱟᱢ ᱥᱟᱶᱛᱮ ᱫᱤᱠᱩ ᱯᱩᱥᱤᱢ ᱫᱚᱦᱚ ᱞᱮᱠᱷᱟᱡ ᱟᱨ ᱥᱟᱶᱛᱮ ᱫᱤᱠᱩ ᱯᱩᱥᱤᱢ ᱦᱟᱛ ᱞᱮᱠᱚ ᱠᱷᱟᱡ, ᱥᱚᱸᱜᱮ ᱞᱮᱠᱚ ᱠᱷᱟᱡ, ᱤᱱᱟᱹᱜ ᱦᱚᱸ ᱵᱟᱝ ᱞᱟᱦᱟ ᱦᱚᱪᱚ ᱠᱚ ᱦᱩᱭᱩᱜᱼᱟ ᱡᱮ ᱟᱵᱚ ᱴᱟᱯᱠᱟᱣ ᱠᱟᱛᱮ ᱩᱱᱠᱩ ᱠᱚ ᱪᱮᱛᱟᱱᱚᱜ ᱢᱟ᱾ ᱠᱟᱛᱷᱟ ᱯᱮ ᱵᱩᱡᱷᱟᱹᱣ ᱫᱟ? ᱠᱟᱨᱚᱱ ᱱᱚᱝᱠᱟ ᱚᱞᱨᱮᱰᱤ ᱜᱷᱚᱴᱟᱣ ᱪᱩᱠᱟᱹᱣ ᱠᱟᱱᱟ ᱡᱷᱟᱲᱠᱷᱚᱸᱰ ᱨᱮ, ᱚᱱᱟᱛᱮ ᱱᱚᱣᱟ ᱠᱟᱛᱷᱟ ᱫᱚᱧ ᱢᱮᱱ ᱮᱫᱟ ᱜᱟᱛᱮ ᱠᱚ᱾ ᱴᱷᱤᱠ ᱜᱮᱭᱟ? ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱱᱤᱝᱠᱟ ᱜᱮ, ᱟᱨ ᱱᱮᱠᱥᱴ ᱵᱷᱤᱰᱤᱭᱳ ᱵᱚᱱ ᱧᱟᱯᱟᱢᱟ ᱛᱟᱦᱚᱞᱮ᱾ ᱢᱟ ᱛᱟᱦᱚᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾